ᱜᱟᱛᱮ ᱠᱚ, ᱨᱤᱭᱟ ᱵᱞᱚᱜ ᱥᱟᱱᱛᱷᱟᱞᱤ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱟᱞᱮ ᱞᱮ ᱨᱮᱰᱤ ᱠᱟᱱᱟ, ᱛᱚ ᱡᱷᱟᱲᱜᱨᱟᱢ ᱞᱮ ᱪᱟᱞᱟᱜ ᱠᱟᱱᱟ ᱛᱮᱦᱮᱧ ᱟᱨ ᱢᱤᱫ ᱫᱷᱟᱣ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱷᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱮᱫ ᱠᱚᱞᱮ ᱦᱟᱛᱟᱣᱟ, ᱛᱚ ᱦᱟᱸᱰᱮ ᱪᱟᱞᱟᱣ ᱠᱟᱛᱮ ᱵᱷᱤᱰᱤᱭᱳ ᱫᱟᱲᱮᱭᱟᱜ ᱟᱹᱧ ᱥᱮ ᱵᱟᱝ ᱚᱱᱟ ᱦᱚᱸ ᱵᱟᱹᱧ ᱞᱟᱹᱭ ᱫᱟᱲᱮᱭᱟᱜ ᱠᱟᱱᱟ, ᱪᱮᱫᱟᱜ ᱥᱮ ᱯᱨᱚᱪᱩᱨ ᱵᱟᱡᱟᱨ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱪᱮᱫ ᱞᱮᱠᱟ ᱵᱷᱤᱲᱚᱜ ᱠᱟᱱᱟ ᱢᱟᱨᱠᱮᱴ ᱠᱚ᱾ ᱛᱚ ᱫᱮᱠᱷᱟ ᱡᱟᱠ, ᱧᱮᱞᱤᱧ ᱡᱩᱫᱤ ᱵᱷᱤᱰᱤᱭᱳ ᱚᱱᱠᱟ ᱫᱮᱠᱷᱟᱣ ᱫᱟᱲᱮᱭᱟᱜ ᱠᱷᱟᱱ ᱫᱚ ᱛᱚᱵᱩ ᱦᱟᱸᱜ ᱴᱷᱤᱠ ᱜᱮᱭᱟ, ᱟᱨ ᱡᱩᱫᱤ ᱵᱟᱹᱧ ᱫᱮᱠᱷᱟᱣ ᱫᱟᱲᱮᱭᱟᱜ ᱠᱷᱟᱱ ᱦᱟᱸᱜ ᱛᱚ ᱦᱮᱡ ᱠᱟᱛᱮ ᱪᱮᱫ ᱠᱚᱞᱮ ᱦᱟᱛᱟᱣᱟ ᱟᱞᱮ ᱡᱷᱚᱛᱚ ᱜᱤᱧ ᱫᱮᱠᱷᱟᱣ ᱟᱯᱮᱭᱟ᱾ ᱛᱚ ᱪᱚᱞᱚ ᱛᱚᱵᱮ ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜ ᱨᱮ᱾ ᱛᱚ ᱪᱚᱞᱚ, ᱛᱚ ᱪᱮᱫ ᱠᱚ ᱵᱟᱡᱟᱨ ᱦᱩᱭᱩᱜ ᱠᱟᱱᱟ, ᱛᱚ ᱠᱷᱩᱵ ᱵᱷᱤᱲ ᱛᱟᱦᱮᱱᱟ ᱛᱚ, ᱟᱨ ᱱᱤᱛᱚᱜ ᱢᱟᱨᱠᱮᱴ ᱠᱚᱢᱟ ᱫᱚᱢᱮ ᱵᱷᱤᱲᱚᱜ ᱠᱟᱱᱟ, ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱵᱷᱤᱰᱤᱭᱳ ᱠᱚᱨᱮᱱᱟᱜ ᱦᱚᱭᱛᱳ ᱥᱚᱢᱵᱷᱚᱵ ᱵᱟᱝ ᱦᱩᱭ ᱫᱟᱲᱮᱭᱟᱜᱼᱟ, ᱱᱚᱣᱟ ᱦᱚᱸ ᱦᱩᱭ ᱫᱟᱲᱮᱭᱟᱜᱼᱟ᱾ ᱥᱩᱡᱳᱜᱽ ᱤᱧ ᱧᱟᱢ ᱠᱷᱟᱱ ᱵᱷᱤᱰᱤᱭᱳᱭᱤᱧ, ᱟᱨ ᱵᱟᱝᱠᱷᱟᱱ ᱫᱚ ᱞᱚᱜᱚᱱ ᱞᱚᱜᱚᱱ ᱪᱟᱞᱟᱣ ᱦᱮᱡ ᱞᱮᱱ ᱜᱮ᱾ ᱨᱤᱢᱤᱞ ᱮᱫᱟᱭ, ᱛᱚ ᱢᱤᱫ ᱜᱷᱟᱹᱲᱤ ᱛᱮ ᱥᱤᱛᱩᱝ ᱮᱫᱟᱭ, ᱟᱵᱟᱨ ᱫᱟᱜ ᱮᱫᱟᱭ, ᱟᱵᱟᱨ ᱥᱤᱛᱩᱝ ᱮᱫᱟᱭ, ᱛᱚ ᱰᱮᱭᱞᱤ ᱜᱮ ᱱᱚᱝᱠᱟᱭ ᱫᱟ ᱱᱤᱭᱟᱹ ᱠᱚᱴᱟ ᱫᱤᱱ ᱠᱷᱚᱱᱟᱜ ᱫᱚ᱾ ᱛᱚ ᱪᱚᱞᱚ ᱛᱚᱵᱮ ᱪᱟᱞᱟᱣ ᱦᱩᱭ ᱞᱮᱱ ᱜᱮ᱾ ᱛᱚ ᱱᱚᱜᱼᱚᱭ ᱥᱮᱴᱮᱨ ᱟᱠᱟᱫᱟᱞᱮ᱾ ᱛᱚ ᱱᱚᱰᱮ ᱵᱟᱭᱤᱠ ᱞᱮ ᱫᱚᱦᱚᱭᱮᱫᱟ ᱥᱴᱮᱱᱰ ᱨᱮ᱾ ᱛᱚ ᱱᱚᱰᱮ ᱫᱚᱦᱚ ᱦᱩᱭᱩᱜ ᱠᱟᱱᱟ, ᱛᱟᱨᱯᱚᱨᱮ ᱦᱟᱸᱜ ᱵᱟᱡᱟᱨ ᱥᱮᱫ ᱪᱟᱞᱟᱜ ᱦᱩᱭᱩᱜᱼᱟ᱾ ᱛᱚ ᱫᱚᱢᱮ ᱵᱷᱤᱲ ᱜᱮᱭᱟ ᱵᱟᱡᱟᱨ ᱠᱚ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱜᱟᱹᱰᱤ ᱠᱚᱠᱚ ᱫᱚᱦᱚ ᱯᱮᱨᱮᱡ ᱟᱠᱟᱫᱟ᱾ ᱟᱨ ᱨᱟᱥᱛᱟ ᱨᱮᱢᱟ ᱛᱚ ᱞᱟᱹᱞᱟᱹᱭ ᱵᱟᱝ ᱦᱩᱭᱩᱜᱼᱟ, ᱠᱷᱩᱵ ᱜᱮ ᱡᱟᱢ᱾ ᱛᱟᱨᱯᱚᱨᱮ ᱟᱵᱟᱨ ᱢᱟᱨᱠᱮᱴ ᱵᱷᱤᱛᱨᱤ ᱨᱮ ᱛᱤᱱᱟᱹᱜ ᱜᱟᱱ ᱵᱷᱤᱲᱚᱜ ᱠᱟᱱᱟ ᱦᱟᱸᱜ᱾ ᱛᱚ ᱪᱚᱞᱚ ᱧᱮᱞ ᱛᱟᱵᱚᱱ ᱯᱮ᱾ এখন আবার বন্ধ চলছে চার্জ। হ্যাঁ। এখন ঝামেলা। ᱛᱚ ᱱᱚᱣᱟ ᱵᱟᱡᱟᱨ ᱠᱚᱫᱚᱞᱮ ᱦᱩᱭ ᱠᱟᱫᱟ ᱟᱨ ᱱᱚᱰᱮ ᱵᱮᱰᱥᱤᱴ ᱞᱮ ᱦᱟᱛᱟᱣ ᱮᱫᱟ᱾ ᱛᱚ ᱵᱮᱰᱥᱤᱴ ᱠᱚᱞᱮ ᱦᱟᱛᱟᱣ ᱛᱟᱨᱟᱭᱮᱫᱟ, ᱵᱟᱡᱟᱨ ᱠᱚᱫᱚ ᱠᱚᱢᱯᱞᱤᱴ ᱟᱠᱟᱱ ᱛᱟᱞᱮᱭᱟ᱾ ᱟᱨ ᱱᱤᱛᱚᱜ ᱫᱚ ᱚᱲᱟᱜ ᱞᱮ ᱪᱟᱞᱟᱜᱼᱟ᱾ পড়ে যাবে, পড়ে যাবে, ᱧᱩᱨᱩᱜᱼᱟ᱾ ᱵᱟᱡᱟᱨ ᱦᱩᱭᱮᱱ ᱛᱟᱞᱮᱭᱟ ᱟᱨ ᱱᱚᱜᱼᱚᱭ ᱢᱤᱫᱴᱟᱝ ᱫᱚᱠᱟᱱ ᱨᱮ ᱢᱮᱱᱟᱜ ᱞᱮᱭᱟ, ᱞᱟᱹᱰᱩ ᱞᱮ ᱡᱚᱢ ᱞᱟᱹᱜᱤᱫᱼᱟ᱾ ᱛᱚ ᱨᱮᱸᱜᱮᱡ ᱠᱟᱜ ᱞᱮᱭᱟ ᱠᱟᱹᱴᱤᱡ, ᱡᱚᱢ ᱦᱩᱭᱩᱜ ᱞᱟᱹᱜᱤᱫᱼᱟ᱾ ᱛᱚ ᱚᱰᱟᱨ ᱞᱮ ᱮᱢ ᱠᱟᱜᱼᱟ᱾ ᱛᱚ ᱱᱚᱰᱮ ᱜᱮ ᱟᱞᱮ ᱵᱮᱥᱤᱨ ᱵᱷᱟᱜᱽ ᱞᱮ ᱦᱤᱡᱩᱜᱼᱟ, ᱱᱚᱣᱟ ᱨᱟᱥᱛᱟ ᱫᱷᱟᱨᱮ ᱫᱚᱠᱟᱱ ᱨᱮ ᱢᱮᱱᱟᱜᱼᱟ᱾ ᱛᱚ ᱱᱚᱰᱮ ᱜᱮ᱾ আর আপনাদের কি দেবো? তাহলে ওইটা দিয়ে দাও। ᱵᱟᱹᱵᱩ ᱫᱚ ᱱᱩᱭ ᱡᱚᱢ ᱫᱟᱭ᱾ ᱵᱟᱹᱵᱩ ᱫᱚ ᱡᱚᱢᱮ ᱫᱷᱩᱨᱟᱹᱣ ᱠᱟᱱᱟ, ᱞᱟᱹᱭᱫᱟ ᱞᱩᱪᱤᱧ ᱡᱚᱢᱟ, ᱩᱱᱤ ᱫᱚ ᱞᱩᱪᱤ ᱜᱮ ᱠᱩᱥᱤᱭᱟᱜᱼᱟᱭ᱾ ᱵᱟᱹᱵᱩ ᱫᱚ ᱡᱟᱦᱟᱸ ᱨᱮᱜᱮᱢ ᱪᱟᱞᱟᱜ ᱞᱟᱹᱭᱟ ᱞᱩᱪᱤᱧ ᱡᱚᱢᱟ, ᱞᱩᱪᱤ ᱜᱮ ᱩᱱᱤ ᱫᱚᱢᱮ ᱠᱩᱥᱤᱭᱟᱜᱼᱟᱭ, ᱮᱴᱟᱜᱟᱜ ᱫᱚ ᱵᱟᱭ ᱡᱚᱢᱟ ᱵᱮᱥᱤ᱾ ᱛᱚ ᱱᱚᱜᱼᱚᱭ ᱟᱹᱜᱩ ᱠᱟᱫᱟ ᱠᱚ ᱢᱤᱫᱴᱟᱝ ᱠᱟᱛᱮ ᱢᱤᱥᱴᱤ ᱟᱨ ᱥᱤᱸᱜᱟᱲᱟ, ᱛᱚ ᱱᱤᱭᱟᱹ ᱜᱮ ᱡᱚᱢ ᱦᱩᱭᱩᱜᱼᱟ᱾ ᱛᱚ ᱦᱟᱞᱠᱟ ᱦᱟᱞᱠᱟ ᱫᱚ ᱮᱢᱱᱤ ᱛᱮᱜᱮ ᱡᱚᱢ ᱦᱩᱭ ᱞᱮᱱᱟ ᱛᱚ, ᱚᱱᱟ ᱦᱚᱛᱮᱡ ᱛᱮ ᱡᱚᱢ ᱦᱩᱭᱩᱜ ᱠᱟᱱᱟ᱾ ᱱᱚᱜᱼᱚᱭ ᱱᱤᱛᱚᱜ ᱫᱚ ᱡᱷᱟᱲᱜᱨᱟᱢ ᱠᱷᱚᱱᱟᱜ ᱞᱮ ᱨᱩᱣᱟᱹᱲ ᱠᱟᱱᱟ ᱪᱤᱞᱠᱤᱜᱚᱲ᱾ ᱱᱚᱜᱼᱚᱭ ᱵᱤᱨ ᱨᱮ ᱢᱮᱱᱟᱜ ᱞᱮᱭᱟ, ᱯᱩᱨᱟᱹ ᱢᱟᱡᱷᱟ ᱢᱟᱹᱡᱷᱤ ᱨᱮ ᱢᱮᱱᱟᱜ ᱞᱮᱭᱟ᱾ ᱴᱟᱭᱜᱟᱨ᱾ ᱴᱟᱭᱜᱟᱨ᱾ ᱵᱟᱹᱵᱩ ᱞᱟᱹᱭᱫᱟ ᱴᱟᱭᱜᱟᱨ ᱠᱚ ᱩᱰᱩᱝᱚᱜᱼᱟ᱾ ᱴᱟᱭᱜᱟᱨ ᱠᱚ ᱩᱰᱩᱝᱚᱜ ᱵᱟᱠᱷᱟᱱ ᱞᱚᱜᱚᱱ ᱞᱚᱜᱚᱱ ᱪᱟᱞᱟᱣ ᱦᱩᱭᱩᱜᱼᱟ᱾ ᱟᱞᱮ ᱛᱤᱥ ᱜᱮᱞᱮ ᱪᱟᱞᱟᱜᱼᱟ ᱥᱮ ᱩᱱᱜᱮ ᱚᱱᱠᱟ ᱥᱤᱛᱩᱝ᱾ ᱛᱚ ᱦᱟᱱᱮ ᱢᱤᱫ ᱫᱤᱱ ᱦᱚᱸ ᱥᱤᱞᱫᱟᱹ ᱞᱮ ᱪᱟᱞᱟᱣ ᱞᱮᱱᱟ, ᱩᱱ ᱦᱚᱸ ᱚᱱᱠᱟ ᱜᱮ ᱥᱤᱛᱩᱝ, ᱟᱨ ᱛᱮᱦᱮᱧ ᱦᱚᱸ ᱫᱚᱢᱮ ᱥᱤᱛᱩᱝ ᱠᱟᱫᱟᱭ᱾ ᱟᱨ ᱮᱢᱱᱤ ᱥᱚᱢᱚᱭ ᱫᱚᱧ ᱧᱮᱞᱟ ᱡᱮ ᱨᱤᱢᱤᱞ ᱨᱤᱢᱤᱞ ᱫᱟᱭ᱾ ᱛᱤ ᱛᱮ ᱵᱟᱡᱟᱨ ᱤᱫᱤ ᱦᱩᱭᱩᱜ ᱠᱟᱱᱟ, ᱱᱚᱜᱼᱚᱭ ᱪᱟᱵᱟ ᱜᱮ ᱵᱟᱝ ᱪᱟᱵᱟᱜ ᱠᱟᱱᱟ᱾ ᱛᱚ ᱯᱩᱨᱟᱹᱯᱩᱨᱤ ᱫᱚ ᱵᱟᱝ ᱪᱟᱵᱟ ᱟᱠᱟᱱᱟ, ᱵᱟᱡᱟᱨ ᱛᱮᱱᱟᱜ ᱫᱚ ᱢᱮᱱᱟᱜ ᱜᱮᱭᱟ᱾ ᱟᱫᱚ ᱛᱮᱦᱮᱧ ᱠᱟᱹᱴᱤᱡ ᱥᱚᱢᱚᱭ ᱞᱮ ᱧᱟᱢ ᱠᱮᱜᱼᱟ, ᱦᱚᱴᱟᱛ ᱜᱮᱞᱮ ᱢᱚᱱᱮ ᱠᱮᱜᱼᱟ ᱪᱚᱞᱚ ᱛᱮᱦᱮᱧ ᱠᱟᱹᱴᱤᱡ ᱡᱷᱟᱲᱜᱨᱟᱢ ᱵᱚᱱ ᱪᱟᱞᱟᱜᱼᱟ᱾ ᱛᱚ ᱦᱮᱡ ᱦᱩᱭᱱᱟ᱾ ᱟᱨ ᱢᱟᱱᱮ ᱠᱤᱨᱤᱧ ᱛᱮᱱᱟᱜ ᱫᱚ ᱢᱟᱱᱮ ᱦᱚᱨᱚᱜ ᱡᱤᱱᱤᱥ ᱫᱚ ᱦᱩᱭ ᱠᱟᱱᱟ᱾ ᱟᱫᱚ ᱡᱟᱦᱟᱸ ᱢᱟᱱᱮ ᱡᱩᱭᱮᱞᱟᱨᱤ ᱠᱚ, ᱚᱱᱟ ᱠᱚᱫᱚ ᱦᱟᱸᱜ ᱯᱚᱨᱮᱛᱮ ᱦᱟᱛᱟᱣ ᱦᱩᱭᱩᱜᱼᱟ, ᱚᱱᱟ ᱫᱚ ᱥᱩᱨᱩᱜ ᱥᱩᱨᱩᱜ ᱛᱚ ᱵᱟᱨᱥᱤᱧ ᱞᱟᱦᱟ ᱨᱮᱦᱚᱸ ᱦᱟᱛᱟᱣ ᱜᱟᱱᱚᱜᱼᱟ᱾ ᱛᱚ ᱴᱷᱤᱠ ᱜᱮᱭᱟ, ᱛᱚᱵᱮ ᱚᱲᱟᱜ ᱞᱮ ᱪᱟᱞᱟᱣ ᱞᱮᱱ ᱜᱮ, ᱛᱚ ᱫᱚᱢᱮ ᱥᱤᱛᱩᱝ ᱠᱟᱱᱟ᱾ ᱛᱚ ᱯᱩᱨᱟᱹ ᱱᱚᱜᱼᱚᱭ ᱛᱟᱞᱟ ᱵᱤᱨ ᱨᱮᱞᱮ ᱛᱤᱸᱜᱩ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱯᱩᱨᱟᱹ ᱛᱟᱞᱟ ᱵᱤᱨ ᱨᱮ᱾ ᱛᱚ ᱦᱟᱱᱛᱮ ᱦᱚᱸ ᱯᱩᱨᱟᱹ ᱪᱤᱞᱠᱤᱜᱚᱲ, ᱦᱟᱱᱛᱮ ᱦᱚᱸ ᱢᱟᱱᱮ ᱜᱤᱫᱷᱱᱤ, ᱯᱩᱨᱟᱹ ᱱᱚᱣᱟ ᱛᱟᱞᱟ, ᱯᱩᱨᱟᱹ ᱛᱟᱞᱟ ᱵᱤᱨ ᱨᱮᱜᱮ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ ᱪᱚ᱾ ᱞᱟᱦᱟ ᱨᱮᱜᱮ ᱫᱮᱡ ᱦᱚᱪᱚᱱᱤᱡ, ᱨᱮᱰᱮᱫᱚᱜ ᱠᱟᱱᱟ ᱛᱟᱞᱟ ᱨᱮᱦᱚᱸ᱾ ᱵᱟᱹᱵᱩ ᱫᱚᱢᱮ ᱨᱟᱹᱜᱤᱜ ᱠᱟᱱᱟ, ᱨᱮᱰᱮᱫᱚᱜ ᱠᱟᱱᱟᱭ᱾ ᱡᱟᱸᱜᱟ ᱫᱚ ᱵᱟᱝ ᱧᱟᱢᱚᱜ ᱠᱟᱱᱟ ᱵᱷᱟᱜᱮ ᱴᱷᱤᱠ᱾ ᱪᱚ᱾ ᱱᱚᱜᱼᱚᱭ ᱵᱮᱜᱽ ᱨᱮᱯᱮ ᱧᱮᱞ ᱫᱟᱲᱮᱭᱟᱜ ᱠᱟᱱ ᱜᱮᱭᱟ, ᱢᱟᱱᱮ ᱵᱟᱹᱧ ᱠᱷᱩᱞᱟᱹᱣ ᱟᱯᱮ ᱠᱟᱱᱟ ᱱᱤᱛᱚᱜ ᱫᱚ᱾ ᱛᱚ ᱰᱨᱮᱥ ᱢᱮᱱᱟᱜᱼᱟ, ᱟᱨ ᱰᱨᱮᱥ ᱢᱮᱱᱟᱜᱼᱟ, ᱢᱤᱫᱴᱮᱱ ᱵᱮᱰᱥᱤᱴ ᱞᱮ ᱦᱟᱛᱟᱣ ᱛᱟᱨᱟ ᱟᱠᱟᱫᱼᱟ, ᱩᱱᱟ ᱠᱚᱧ ᱦᱟᱛᱟᱣ ᱠᱟᱣᱱᱟ, ᱟᱨ ᱰᱨᱮᱥ ᱫᱚ ᱤᱧ ᱞᱟᱹᱜᱤᱫ ᱜᱮ᱾ ᱛᱚ ᱪᱮᱫᱟᱜ ᱥᱮ ᱯᱚᱨᱮ ᱛᱮᱫᱚ ᱦᱟᱸᱜ ᱵᱟᱹᱵᱩ ᱟᱡ ᱵᱟ ᱞᱟᱹᱭ ᱠᱮᱫᱟ, "ᱵᱟᱹᱧ ᱤᱫᱤ ᱢᱮᱭᱟ ᱦᱟᱸᱜ, ᱩᱱᱫᱚ ᱫᱚᱢᱮ ᱵᱷᱤᱲᱚᱜᱼᱟ ᱦᱟᱸᱜ, ᱵᱟᱡᱟᱨ ᱠᱚ ᱮᱢᱱᱤ ᱛᱮᱜᱮ ᱵᱷᱤᱲ ᱜᱮᱭᱟ, ᱩᱱᱫᱚ ᱟᱨᱚ ᱥᱩᱨᱩᱜ ᱥᱩᱨᱩᱜ ᱫᱚ ᱟᱨᱚ ᱵᱮᱥᱤ ᱵᱷᱤᱲᱚᱜᱼᱟ᱾" ᱩᱱᱫᱚ ᱠᱷᱟᱹᱞᱤ ᱢᱟᱱᱮ ᱟᱭᱟᱜ ᱵᱟᱡᱟᱨ ᱛᱮᱱᱟᱜ ᱟᱨ ᱦᱚᱨᱚᱜᱟᱜ ᱫᱚ ᱢᱚᱴᱟᱢᱩᱴᱤ ᱡᱷᱚᱛᱚ ᱜᱮ ᱠᱚᱢᱯᱞᱤᱴ ᱟᱠᱟᱱ ᱛᱟᱞᱮᱭᱟ, ᱠᱷᱟᱹᱞᱤ ᱢᱟᱱᱮ ᱠᱟᱹᱴᱤᱡ ᱠᱟᱹᱴᱤᱡ ᱡᱤᱱᱤᱥ ᱢᱮᱱᱟᱜᱼᱟ, ᱠᱟᱹᱴᱤᱡ ᱠᱟᱹᱴᱤᱡ ᱡᱤᱱᱤᱥ ᱵᱚᱞᱛᱮ ᱡᱟᱦᱟᱸ ᱡᱩᱭᱮᱞᱟᱨᱤ ᱠᱚ, ᱛᱚ ᱚᱱᱟ ᱠᱚ ᱵᱟᱹᱠᱤ ᱢᱮᱱᱟᱜᱼᱟ, ᱚᱱᱟ ᱫᱚ ᱦᱟᱸᱜ, ᱚᱱᱟ ᱠᱚᱫᱚ ᱦᱟᱸᱜ ᱵᱟᱨᱥᱤᱧ ᱞᱟᱦᱟ ᱜᱮ ᱵᱟᱡᱟᱨ ᱨᱮ, ᱠᱳᱱᱳ ᱚᱥᱩᱵᱤᱫᱷᱟ ᱫᱚ ᱵᱟᱝ, ᱠᱤᱱᱛᱩ ᱦᱚᱨᱚᱜ ᱡᱤᱱᱤᱥ ᱫᱚ ᱢᱚᱴᱟᱢᱩᱴᱤ ᱠᱚᱢᱯᱞᱤᱴ ᱟᱠᱟᱱᱟ᱾ ᱛᱚ ᱚᱱᱟᱜᱮ ᱴᱷᱤᱠ ᱜᱮᱭᱟ ᱛᱚᱵᱮ᱾ ᱛᱚ ᱱᱚᱜᱼᱚᱭ ᱱᱚᱣᱟ ᱨᱮ ᱤᱧᱟᱹᱜ ᱴᱚᱯ ᱢᱮᱱᱟᱜᱼᱟ, ᱡᱤᱱᱥ ᱥᱟᱞᱟᱜ ᱡᱟᱦᱟᱸ ᱦᱚᱨᱚᱜ ᱦᱚᱸ ᱜᱟᱱᱚᱜᱼᱟ᱾ ᱛᱚ ᱴᱷᱤᱠ ᱜᱮᱭᱟ ᱛᱚᱵᱮ, ᱱᱤᱛᱚᱜ ᱯᱩᱨᱟᱹᱯᱩᱨᱤ ᱫᱚ ᱵᱟᱹᱧ ᱠᱷᱩᱞᱟᱹᱣ ᱮᱫᱟ, ᱛᱚ ᱦᱚᱨᱚᱜ ᱠᱟᱛᱮ ᱦᱟᱸᱜ ᱯᱮ ᱧᱮᱞ ᱜᱮᱭᱟ ᱦᱟᱸᱜ, ᱡᱩᱫᱤ ᱯᱟᱴᱟᱵᱤᱸᱫᱟᱹ ᱦᱩᱭᱩᱜ ᱜᱮ ᱠᱷᱟᱱ ᱱᱚᱣᱟᱧ ᱦᱚᱨᱚᱜ ᱤᱫᱤᱭᱟ᱾ ᱟᱨ ᱯᱩᱡᱟᱹ ᱞᱟᱹᱜᱤᱫ ᱢᱟ ᱥᱟᱹᱲᱤᱧ ᱦᱟᱛᱟᱣ ᱠᱟᱜᱼᱟ᱾ ᱛᱚ ᱴᱷᱤᱠ ᱜᱮᱭᱟ, ᱯᱷᱨᱮᱥ ᱵᱟᱲᱟ ᱦᱩᱭ ᱞᱮᱱ ᱜᱮ᱾ ᱛᱚ ᱧᱮᱞᱤᱧ ᱠᱟᱱᱟ ᱯᱩᱨᱟᱹ ᱩᱵ ᱠᱚᱛᱤᱧ ᱞᱚᱦᱚᱫ ᱪᱟᱵᱟ ᱟᱠᱟᱱᱟ, ᱟᱨ ᱟᱹᱠᱤᱱ ᱫᱚᱠᱤᱱ ᱦᱩᱛᱩᱢᱚᱜ ᱠᱟᱱᱟ᱾ ᱛᱟᱨᱯᱚᱨᱮ ᱦᱟᱸᱜ ᱩᱱᱠᱤᱱ ᱦᱮᱡ ᱞᱮᱱᱠᱷᱟᱱ ᱯᱷᱮᱱ ᱠᱤᱱ ᱪᱟᱹᱞᱩᱭᱟ ᱦᱟᱸᱜ, ᱢᱤᱛᱟᱹᱧᱟ ᱠᱤᱱ ᱵᱷᱤᱰᱤᱭᱳ ᱢᱤᱫᱴᱮᱱ ᱟᱞᱚᱢ ᱠᱚᱨᱟᱣᱟ᱾ ᱛᱚ ᱥᱟᱹᱜᱩᱱ ᱛᱟᱨᱟᱥᱤᱧ᱾ ᱛᱚ ᱮᱱᱟᱝ ᱫᱚ ᱢᱟᱱᱮ ᱪᱮᱫ ᱤᱧ ᱞᱟᱹᱭᱟ, ᱯᱩᱨᱟᱹ ᱥᱤᱛᱩᱝ, ᱮᱱᱟᱝ ᱫᱚ ᱫᱚᱢᱮ ᱜᱮ ᱥᱤᱛᱩᱝ ᱞᱮᱫ ᱛᱟᱦᱮᱸᱜ ᱟᱭ᱾ ᱟᱞᱮ ᱡᱮᱫᱤᱱ ᱜᱮᱞᱮ ᱪᱟᱞᱟᱜᱼᱟ ᱩᱱ ᱫᱤᱱ ᱜᱮ ᱥᱤᱛᱩᱝ ᱟᱭ᱾ ᱮᱢᱱᱤ ᱫᱤᱱ ᱧᱮᱞᱟ ᱨᱤᱢᱤᱞ ᱨᱤᱢᱤᱞᱟᱭ, ᱫᱟᱜᱟᱭ᱾ ᱛᱚ ᱟᱞᱮ ᱡᱚᱠᱷᱚᱱ ᱞᱮ ᱪᱟᱞᱟᱣ ᱠᱟᱱᱟ ᱠᱳᱱᱳ ᱫᱟᱜ ᱜᱮ ᱵᱟᱹᱱᱩᱜᱼᱟ, ᱯᱩᱨᱟᱹ ᱥᱤᱛᱩᱝ ᱠᱟᱫᱟᱭ᱾ ᱛᱚ ᱥᱤᱛᱩᱝ ᱥᱤᱛᱩᱝ ᱜᱮ ᱦᱮᱡ ᱦᱩᱭᱱᱟ, ᱛᱚ ᱠᱟᱹᱴᱤᱡ ᱢᱟᱱᱮ ᱡᱤᱨᱟᱹᱣ ᱵᱟᱲᱟ ᱦᱩᱭᱱᱟ᱾ ᱛᱚ ᱯᱷᱨᱮᱥ ᱠᱟᱛᱮ ᱡᱤᱨᱟᱹᱣ ᱵᱟᱲᱟ ᱦᱩᱭᱱᱟ᱾ ᱟᱨ ᱱᱚᱜᱼᱚᱭ ᱱᱤᱛᱚᱜ 5ᱴᱟ ᱵᱟᱡᱟᱜ ᱠᱟᱱᱟ, 5ᱴᱟ ᱨᱤᱧ ᱵᱮᱨᱮᱫ ᱠᱟᱛᱮ ᱱᱚᱜᱼᱚᱭ ᱯᱷᱨᱮᱥ ᱠᱟᱛᱮ ᱟᱨᱚ ᱟᱯᱮ ᱠᱚ ᱥᱟᱞᱟᱜ ᱤᱧ ᱨᱚᱯᱚᱲ ᱠᱟᱱᱟ᱾ ᱟᱨ ᱱᱚᱜᱼᱚᱭ ᱠᱟᱹᱴᱤᱡ ᱠᱟᱹᱴᱤᱡ ᱱᱤᱛᱚᱜ ᱫᱟᱜ ᱡᱚᱨᱚᱭᱮᱫᱟᱭ᱾ ᱮᱱᱟᱝ ᱫᱚ ᱯᱩᱨᱟᱹ ᱢᱟᱱᱮ ᱥᱤᱛᱩᱝ ᱞᱮᱫ ᱛᱟᱦᱮᱸᱫ, ᱯᱩᱨᱟᱹ ᱛᱟᱨᱟᱜ ᱠᱚᱫᱚ ᱪᱮᱫ ᱤᱧ ᱞᱟᱹᱭᱟ, ᱫᱟᱜ ᱨᱮᱱᱟᱜ ᱠᱳᱱᱳ ᱤᱭᱟᱹ ᱜᱮ ᱵᱟᱹᱱᱩᱜᱼᱟ᱾ ᱢᱤᱫ ᱜᱷᱟᱹᱲᱤᱡ ᱛᱮᱢ ᱧᱮᱞᱟ ᱥᱤᱛᱩᱝ, ᱢᱤᱫ ᱜᱷᱟᱹᱲᱤᱡ ᱛᱮ ᱫᱟᱜ᱾ ᱮᱱᱟᱝ ᱫᱚ ᱯᱩᱨᱟᱹ ᱥᱟᱯᱷᱟ ᱠᱮᱜᱼᱟᱭ ᱨᱤᱢᱤᱞ, ᱱᱤᱛᱚᱜ ᱫᱚ ᱱᱚᱜᱼᱚᱭ ᱫᱟᱜ ᱮᱫᱟᱭ᱾ ᱛᱚ ᱱᱚᱜᱼᱚᱭ ᱱᱤᱛᱚᱜ ᱵᱮᱨᱮᱫ ᱦᱩᱭᱱᱟ, ᱛᱚ ᱴᱷᱤᱠ ᱜᱮᱭᱟ᱾ ᱱᱤᱛᱚᱜ ᱵᱟᱹᱵᱩ ᱡᱟᱹᱯᱤᱫ ᱠᱷᱚᱱᱟᱜ ᱵᱮᱨᱮᱫ ᱠᱟᱱᱟ, ᱩᱱᱤ ᱠᱟᱹᱴᱤᱡ ᱡᱚᱢᱟᱜ ᱤᱧ ᱮᱢᱟᱭ ᱜᱮ᱾